ᱛᱚ ᱭᱟᱨ ᱜᱟᱛᱮ ᱠᱚ, ᱟᱯᱮ ᱠᱚ ᱥᱟᱢᱟᱝ ᱨᱮ ᱮᱭᱥᱮ ᱢᱤᱫᱴᱤᱡ ᱪᱷᱟᱯᱲᱤᱧ ᱟᱹᱜᱩ ᱠᱟᱫᱮᱭᱟ, ᱩᱱᱤ ᱪᱷᱟᱯᱲᱤ ᱫᱚ ᱡᱟᱦᱟᱸ ᱫᱚ ᱥᱟᱱᱛᱟᱲ ᱥᱚᱢᱟᱡᱽ ᱧᱤᱨ ᱵᱟᱹᱜᱤ ᱠᱟᱛᱮ ᱫᱟᱹᱲ, ᱚᱪᱚᱜ ᱯᱷᱟᱨᱟᱠ᱾ सबर करो, बोला धक्का मुक्की नहीं करने का, आराम से लेने का। ᱚᱪᱚᱜ ᱯᱷᱟᱨᱟᱠ ᱠᱟᱱᱟ ᱟᱨ ᱮᱴᱟᱜ ᱡᱟᱹᱛᱤ ᱨᱮ ᱡᱟᱶᱟᱭ ᱠᱟᱱᱟ, ᱟᱨ ᱪᱷᱟᱹᱛᱤᱠ ᱡᱟᱹᱛᱤ ᱨᱮ ᱡᱟᱶᱟᱭ ᱠᱟᱱᱟ᱾ ᱴᱷᱤᱠ ᱜᱮᱭᱟ ᱜᱟᱛᱮ ᱠᱚ, ᱛᱚ ᱩᱱᱤ ᱪᱷᱟᱹᱯᱨᱤ ᱜᱮ ᱱᱤᱛᱚᱝ ᱟᱵᱚᱣᱟᱜ ᱥᱟᱱᱛᱟᱲ ᱥᱚᱢᱟᱡᱽ ᱪᱮᱛᱟᱱ ᱵᱟᱨᱮᱛᱮ ᱪᱮᱫ ᱮ ᱨᱚᱲ ᱦᱚᱪᱚᱭᱮᱫᱟ ᱟᱨ ᱪᱮᱫ ᱮ ᱢᱮᱱ ᱮᱫᱟ, ᱛᱚ ᱭᱟᱨ ᱩᱱᱤ ᱜᱮ ᱛᱷᱚᱲᱟ ᱦᱟᱨᱰ ᱨᱤᱯᱞᱟᱭ ᱵᱚᱱ ᱮᱢᱟᱣᱟᱭᱟ᱾ ᱴᱷᱤᱠ ᱜᱮᱭᱟ ᱜᱟᱛᱮ ᱠᱚ, ᱪᱚᱞᱚ ᱛᱟᱦᱞᱮ ᱥᱟᱵ ᱠᱟᱡᱟᱠ ᱠᱟᱛᱮ ᱯᱮ ᱛᱟᱦᱮᱱᱟ ᱩᱱᱤ ᱪᱷᱟᱹᱯᱨᱤ ᱧᱮᱞᱮ ᱞᱟᱹᱜᱤᱫ ᱛᱮ᱾ बड़ा हरामी हो बेटा। ᱟᱨ ᱩᱱᱤ ᱪᱷᱟᱹᱯᱨᱤᱭᱟᱜ ᱧᱩᱛᱩᱢ ᱫᱚ ᱦᱩᱭᱩᱜ ᱠᱟᱱᱟ ᱯᱚᱨᱟᱭᱱᱤ ᱥᱚᱨᱮᱱ᱾ ᱴᱷᱤᱠ ᱜᱮᱭᱟ ᱜᱟᱛᱮ ᱠᱚ, ᱯᱚᱨᱟᱭᱱᱤ ᱥᱚᱨᱮᱱ, ᱩᱱᱤ ᱪᱷᱟᱹᱯᱨᱤ ᱫᱚ ᱟᱵᱚᱣᱟᱜ ᱥᱚᱢᱟᱡᱽ ᱧᱤᱨ ᱵᱟᱹᱜᱤ ᱠᱟᱛᱮ ᱮᱴᱟᱜ ᱪᱷᱟᱹᱛᱤᱠ ᱨᱮ ᱡᱟᱶᱟᱭᱮᱱᱟᱭ᱾ ᱮᱱᱛᱮ ᱨᱮᱦᱚᱸ ᱢᱚᱱ ᱵᱟᱝ ᱵᱤ ᱞᱮᱱ ᱛᱟᱭᱟ, ᱢᱟᱱᱮ ᱢᱚᱱᱮ ᱵᱟᱝ ᱯᱮᱨᱮᱡ ᱞᱮᱱ ᱛᱟᱭᱟ᱾ ᱛᱚ ᱱᱤᱛᱚᱝ ᱩᱞᱴᱟᱹᱣ ᱛᱮ ᱟᱨᱦᱚᱸ ᱱᱤᱛᱚᱝ ᱟᱵᱚ ᱦᱚᱲ ᱥᱟᱱᱛᱟᱲ ᱥᱚᱢᱟᱡᱽ ᱨᱮᱱᱟᱜ ᱢᱟᱱᱮ ᱵᱟᱫᱱᱟᱢᱤ ᱮᱦᱚᱵ ᱟᱠᱟᱫᱼᱟᱭ᱾ ᱴᱷᱤᱠ ᱜᱮᱭᱟ᱾ समझ रहे हो? समझ रहे हो आप? समझ रहे हो? ᱟᱭᱟᱜ ᱦᱤᱥᱟᱹᱵ ᱛᱮ ᱯᱟᱥᱮᱡ ᱢᱚᱡᱽ ᱜᱮ ᱠᱟᱹᱢᱤᱭᱮᱫᱟ᱾ ᱡᱚᱦᱟᱨ᱾ ᱦᱮᱸ, ᱡᱚᱦᱟᱨ, ᱡᱚᱦᱟᱨ᱾ ᱤᱱᱟᱹ ᱵᱟᱠᱣᱟᱥ ᱫᱚ ᱵᱟᱞᱮ ᱟᱸᱡᱚᱢ ᱛᱟᱢᱟ, ᱞᱟᱦᱟ ᱥᱮᱫ ᱪᱮᱫ ᱠᱟᱱ ᱛᱟᱢᱟ ᱞᱟᱹᱭ ᱢᱮ᱾ ᱛᱚ ᱛᱮᱦᱮᱧ ᱭᱟ, ᱵᱟᱞᱮ ᱵᱟᱠᱣᱟᱥᱚᱜ ᱠᱟᱱᱟ, ᱮᱦᱚᱵ ᱢᱮ ᱩᱥᱟᱹᱨᱟ, ᱯᱟᱵᱽᱞᱤᱠ ᱠᱚ ᱟᱸᱡᱚᱢ ᱞᱟᱹᱜᱤᱫ ᱟᱢᱟᱜ ᱵᱷᱟᱥᱚᱱ, ᱴᱷᱤᱠ ᱜᱮᱭᱟ? ᱩᱥᱟᱹᱨᱟ ᱟᱢᱟᱜ ᱵᱷᱟᱥᱚᱱ ᱫᱮᱠᱷᱟᱣ ᱟᱠᱚ ᱢᱮ ᱯᱟᱵᱽᱞᱤᱠ, ᱴᱷᱤᱠ ᱜᱮᱭᱟ? ᱵᱷᱟᱨᱟ ᱥᱴᱳᱨᱤ ᱡᱟᱦᱟᱸ ᱯᱳᱥᱴ ᱛᱟᱦᱮᱸ ᱠᱟᱱᱟ, ᱟᱯᱮ ᱥᱟᱱᱟᱢ ᱠᱚᱜᱮ ᱯᱮ ᱧᱮᱞ ᱟᱠᱟᱜᱼᱟ᱾ ᱛᱚ ᱱᱤᱦᱟᱹᱛ ᱛᱟᱯᱚᱨᱮ ᱯᱚᱨᱮ ᱡᱷᱚᱛᱚ ᱞᱮᱠᱟᱱᱟᱜ ᱱᱤᱭᱩᱡᱽ ᱚᱰᱚᱠ ᱟᱠᱟᱱ ᱜᱮᱭᱟ᱾ ᱛᱚ ᱚᱱᱟ ᱵᱟᱨᱮᱛᱮ ᱟᱹᱞᱤᱧ ᱦᱚᱸ ᱢᱤᱫᱴᱟᱝ ᱛᱮᱦᱮᱧ ᱵᱷᱤᱰᱤᱭᱳ ᱞᱤᱧ ᱵᱮᱱᱟᱣ ᱠᱮᱜᱼᱟ᱾ ᱱᱚᱣᱟ ᱵᱷᱤᱰᱤᱭᱳ ᱫᱚ ᱵᱮᱱᱟᱣ ᱨᱮᱭᱟᱜ ᱠᱟᱨᱚᱱ ᱫᱚ ᱱᱚᱣᱟ ᱛᱟᱦᱮᱸ ᱠᱟᱱᱟ ᱡᱮ ᱟᱵᱚ ᱟᱹᱫᱤᱵᱟᱹᱥᱤ ᱦᱚᱲ ᱠᱩᱲᱤ ᱦᱚᱯᱚᱱ ᱪᱮᱛᱟᱱ ᱨᱮ ᱩᱝᱞᱤ ᱫᱚᱠᱚ ᱨᱟᱠᱟᱵ ᱜᱮᱭᱟ᱾ मेरे पास कोई अल्फाज नहीं है, मुझे माफ कर दें आप लोग सारे, मुझे छुट्टी दे दें, मैं इस दुनिया से छुट्टी चाहता हूँ। ᱟᱸᱡᱚᱢ ᱫᱚᱦᱚ ᱠᱟᱢ ᱪᱷᱟᱹᱯᱨᱤ, ᱠᱩᱲᱤ ᱟᱨ ᱠᱚᱲᱟ ᱱᱤᱭᱮ ᱫᱚ ᱵᱟᱝ ᱠᱟᱱᱟ, ᱚᱠᱚᱭ ᱵᱟᱹᱲᱤᱡᱟ ᱩᱱᱤ ᱪᱮᱛᱟᱱ ᱨᱮᱜᱮ ᱠᱟᱛᱷᱟ ᱵᱷᱤᱰᱤᱭᱳ ᱫᱚ ᱵᱮᱱᱟᱣ, ᱩᱱᱤ ᱪᱮᱛᱟᱱ ᱨᱮᱜᱮ ᱠᱟᱛᱷᱟ ᱫᱚ ᱜᱚᱞᱯᱚᱜᱼᱟ, ᱴᱷᱤᱠ ᱜᱮᱭᱟ? ᱟᱢ ᱢᱮᱱᱫᱟ ᱡᱮ ᱵᱚᱞᱮ ᱠᱷᱟᱹᱞᱤ ᱠᱚᱲᱟ ᱫᱚ ᱵᱟᱠᱚ ᱨᱚᱲᱮᱫ ᱠᱚᱣᱟ ᱟᱨ ᱠᱩᱲᱤ ᱫᱚᱠᱚ ᱨᱚᱲᱮᱫ ᱠᱚᱣᱟ, ᱟᱫᱚ ᱪᱷᱟᱹᱯᱨᱤ ᱚᱱᱠᱟ ᱜᱮ ᱡᱩᱫᱤᱢ ᱵᱟᱹᱲᱤᱡ ᱠᱷᱟᱡ ᱵᱟᱠᱚ ᱨᱚᱲ ᱢᱮᱭᱟ? ᱨᱚᱲ ᱢᱮᱭᱟ ᱠᱚ ᱱᱤᱥᱪᱚᱭ᱾ ᱡᱮᱭᱥᱮ ᱟᱢ, ᱡᱮᱭᱥᱮ ᱢᱚᱧᱡᱩ ᱢᱩᱨᱢᱩ, ᱟᱢ ᱟᱨ ᱢᱚᱧᱡᱩ ᱢᱩᱨᱢᱩ ᱫᱚ ᱮᱠᱵᱟᱨᱮ ᱮᱠ ᱟᱨ ᱫᱩᱭ ᱨᱮ ᱢᱮᱱᱟᱜ ᱢᱮᱭᱟ, ᱴᱷᱤᱠ ᱜᱮᱭᱟ ᱪᱷᱟᱹᱯᱨᱤ, ᱤᱧᱟᱹᱜ ᱠᱟᱛᱷᱟ ᱟᱸᱡᱚᱢ ᱫᱚᱦᱚ ᱠᱟᱜ ᱢᱮ ᱪᱷᱟᱹᱯᱨᱤ, ᱡᱩᱫᱤ ᱟᱢ ᱵᱟᱹᱲᱤᱡ ᱟᱠᱟᱫᱼᱟ ᱟᱨ ᱟᱢ ᱞᱮᱠᱟ ᱚᱠᱚᱭ ᱠᱚ ᱵᱟᱹᱲᱤᱡᱟ ᱩᱱᱠᱩ ᱦᱚᱸ ᱱᱚᱣᱟ ᱨᱚᱲ ᱠᱚ ᱟᱸᱡᱚᱢᱟ ᱟᱨ ᱩᱱᱠᱩᱣᱟᱜ ᱵᱟᱨᱮ ᱛᱮᱦᱚᱸ ᱵᱷᱤᱰᱤᱭᱳ ᱵᱮᱱᱟᱜᱼᱟ ᱱᱮ, ᱴᱷᱤᱠ ᱜᱮᱭᱟ? ᱦᱮᱞᱮ ᱠᱚᱲᱟ ᱦᱚᱯᱚᱱ ᱪᱮᱛᱟᱱ ᱨᱮ ᱩᱝᱞᱤ ᱫᱚ ᱵᱟᱠᱚ ᱨᱟᱠᱟᱵᱟ᱾ ᱪᱮᱫᱟᱜ ᱥᱮ ᱱᱤᱛᱚᱜ ᱫᱷᱟᱹᱵᱤᱡ ᱛᱮ ᱢᱤᱫᱴᱟᱝ ᱦᱚᱸ ᱵᱚᱫᱷᱮ ᱤᱧ ᱧᱮᱞ ᱨᱮ ᱦᱳᱭᱛᱳ ᱢᱤᱫᱴᱟᱝ ᱵᱟᱨᱭᱟ ᱛᱟᱦᱮᱸ ᱠᱚᱜᱼᱟ, ᱵᱟᱹᱧ ᱞᱟᱹᱭᱮᱜᱼᱟ ᱡᱮ ᱵᱟᱝ ᱵᱟᱹᱱᱩᱜᱼᱟ ᱢᱮᱱᱛᱮ, ᱠᱤᱱᱛᱩ ᱢᱤᱫᱴᱟᱝ ᱵᱟᱨᱭᱟ ᱛᱟᱦᱮᱸ ᱠᱚᱜ ᱜᱮᱭᱟ᱾ ᱠᱤᱱᱛᱩ ᱟᱨᱮ ᱥᱚᱨᱵᱚᱱᱟᱥ, ᱪᱷᱟᱹᱯᱨᱤ ᱪᱮᱫ ᱮ ᱢᱮᱱᱫᱟ? ᱪᱷᱟᱹᱯᱨᱤ ᱢᱮᱱᱫᱟ ᱵᱚᱞᱮ ᱱᱚᱣᱟ ᱩᱱᱠᱩ ᱥᱯᱮᱱ ᱫᱤᱥᱚᱢ ᱨᱮᱱ ᱡᱮᱴᱟ ᱠᱩᱲᱤ ᱠᱚᱲᱟ ᱨᱮᱯ ᱦᱩᱭ ᱞᱮᱱᱟ, ᱚᱱᱟ ᱵᱟᱨᱮᱛᱮ ᱠᱟᱛᱷᱟᱭ ᱵᱟᱠᱚ ᱵᱷᱤᱰᱤᱭᱳ ᱠᱟᱛᱷᱟᱭ, ᱚᱱᱟ ᱡᱮᱴᱟ ᱜᱷᱚᱴᱟᱣ ᱞᱮᱱᱟ ᱠᱮᱥ, ᱚᱱᱟ ᱠᱮᱥ ᱚᱱᱟ ᱵᱮᱯᱟᱨ ᱛᱮ ᱠᱟᱛᱷᱟ ᱵᱷᱤᱰᱤᱭᱳ ᱵᱟᱠᱚ ᱵᱮᱱᱟᱣ ᱠᱟᱜᱼᱟ᱾ ᱮᱱᱫᱚ ᱪᱷᱟᱹᱯᱨᱤ ᱟᱢ ᱧᱮᱞ ᱡᱚᱝ ᱢᱮ, ᱚᱴᱟᱜ ᱵᱳᱭ ᱞᱮᱠᱟ ᱚᱴᱟᱜ ᱢᱮ, ᱛᱤᱱᱟᱹᱜ ᱯᱟᱱᱱᱟᱢ ᱚᱴᱟᱜᱟ ᱤᱱᱟᱹᱜ ᱯᱟᱱᱱᱟ ᱨᱮᱜᱮ ᱱᱚᱣᱟᱢ ᱧᱟᱢᱟ, ᱴᱷᱤᱠ ᱜᱮᱭᱟ? ᱟᱢ ᱢᱤᱫᱴᱮᱡ ᱵᱟᱨᱭᱟᱢ ᱞᱟᱹᱭᱫᱟ, ᱢᱤᱫᱴᱮᱡ ᱵᱟᱨᱭᱟ ᱫᱚ ᱪᱮᱫᱟᱜ ᱟᱢ 100 ᱠᱷᱚᱡ ᱪᱮᱛᱟᱱ ᱵᱷᱤᱰᱤᱭᱳᱢ ᱧᱟᱢᱟ, ᱩᱱᱠᱩᱣᱟᱜ ᱚᱱᱟ ᱠᱮᱥ ᱨᱮᱱᱟᱜ ᱵᱮᱯᱟᱨ ᱛᱮ ᱵᱷᱤᱰᱤᱭᱳ ᱠᱚ ᱵᱮᱱᱟᱣ ᱪᱩᱠᱟᱹᱣ ᱠᱚᱣᱟ᱾ ᱯᱟᱥᱮ ᱟᱢ ᱫᱚ ᱵᱟᱢ ᱧᱮᱞ ᱟᱠᱟᱫᱼᱟ, ᱟᱢᱟᱜ ᱢᱮᱫ ᱫᱚ ᱚᱠᱟ ᱠᱚᱨᱮ ᱢᱮᱱᱟᱜᱼᱟ ᱵᱟᱹᱧ ᱢᱮᱱ ᱫᱟᱲᱮᱭᱟᱜ ᱠᱟᱱᱟ, ᱯᱟᱥᱮ ᱞᱟᱛᱟᱨ ᱠᱚᱨᱮ ᱢᱮᱱᱟᱜᱼᱟ, ᱚᱱᱟ ᱛᱮᱜᱮ ᱵᱟᱢ ᱧᱮᱞ ᱧᱟᱢ ᱮᱫᱟ, ᱴᱷᱤᱠ ᱜᱮᱭᱟ? मजा आया। और मैं ये जो मजा है ᱛᱚ ᱢᱚᱡᱽ ᱛᱮ ᱟᱢ ᱚᱴᱟᱜ ᱚᱴᱟᱜ ᱛᱮᱢ ᱧᱮᱞᱟ ᱵᱷᱤᱰᱤᱭᱳ, ᱥᱳᱥᱟᱞ ᱢᱤᱰᱤᱭᱟ ᱯᱩᱨᱟ ᱡᱟᱭᱜᱟ ᱨᱮ ᱛᱟᱞᱟᱥᱮᱢ ᱦᱟᱛᱟᱣᱟ, ᱟᱢ ᱧᱮᱞᱟ ᱥᱟᱹᱨᱤ ᱥᱮ ᱱᱟᱥᱮ ᱠᱚ ᱵᱮᱱᱟᱣ ᱟᱠᱟᱫ ᱢᱮᱱᱟᱜᱼᱟ ᱥᱮ ᱵᱟᱹᱱᱩᱜᱼᱟ, ᱢᱤᱫᱴᱮᱡ ᱵᱟᱨᱭᱟ ᱜᱮ ᱠᱟᱛᱷᱟᱢ ᱧᱮᱞ ᱮᱫᱟ᱾ ᱟᱢ ᱫᱚ ᱚᱠᱟᱨᱮᱢ ᱛᱟᱦᱮᱱ ᱠᱟᱱᱟ, ᱚᱠᱟᱨᱮᱢ ᱵᱟᱥᱚᱜ ᱠᱟᱱᱟ? ᱟᱢ ᱥᱟᱱᱛᱟᱲ ᱠᱟᱱ ᱢᱮᱭᱟ, ᱟᱢ ᱱᱚᱣᱟ ᱠᱚ ᱡᱤᱱᱤᱥᱮᱢ ᱧᱮᱞᱟ? ᱟᱢ ᱛᱮᱦᱮᱧ ᱤᱱᱟᱹᱜ ᱫᱤᱱ ᱯᱚᱨᱮ ᱵᱷᱤᱰᱤᱭᱳᱢ ᱧᱮᱞ ᱠᱮᱫᱟ, ᱵᱷᱤᱰᱤᱭᱳ ᱧᱮᱞ ᱠᱟᱛᱮ ᱱᱚᱣᱟ ᱠᱟᱛᱷᱟᱢ ᱢᱮᱱ ᱮᱫᱟ, ᱴᱷᱤᱠ ᱜᱮᱭᱟ, ᱟᱢ ᱢᱚᱡᱽ ᱛᱮ ᱚᱴᱟᱜ ᱚᱴᱟᱜ ᱛᱮ ᱧᱮᱞ ᱞᱮᱢ ᱛᱤᱱᱟᱹᱜ ᱵᱷᱤᱰᱤᱭᱳ ᱠᱚ ᱵᱮᱱᱟᱣ ᱠᱟᱜ ᱚᱱᱟ ᱠᱮᱥ ᱨᱮᱱᱟᱜ, ᱛᱚᱵᱮ ᱟᱱᱮᱢ ᱨᱚᱲᱟ, ᱴᱷᱤᱠ ᱜᱮᱭᱟ, ᱥᱟᱱᱛᱟᱲ ᱥᱚᱢᱟᱡᱽ ᱨᱮᱱᱟᱜ, ᱴᱷᱤᱠ ᱜᱮᱭᱟ? 100 ᱠᱷᱚᱱ 100% ᱵᱷᱤᱰᱤᱭᱳ ᱵᱟᱝ ᱦᱮᱡ ᱟᱠᱟᱱᱟ ᱢᱤᱫᱴᱟᱝ, ᱡᱮ ᱩᱱᱠᱩ ᱮᱠᱥᱯᱳᱡᱽ ᱵᱟᱠᱷᱨᱟ ᱛᱮ᱾ ᱟᱨᱦᱚᱸ ᱤᱱᱟᱹ ᱠᱟᱛᱷᱟ ᱜᱮᱭ ᱢᱮᱱᱫᱟ, 100% ᱵᱟᱠᱚ ᱵᱮᱱᱟᱣ ᱠᱟᱜᱼᱟ᱾ ᱳᱦᱳ, ᱟᱢ ᱢᱟ ᱵᱟᱞᱟᱢ ᱪᱷᱟᱹᱛᱤᱠ ᱴᱷᱮᱱ ᱡᱟᱶᱟᱭ ᱟᱠᱟᱱ, ᱪᱤᱠᱟᱛᱮᱢ ᱵᱩᱡᱷᱟᱹᱣᱟ? ᱟᱢ ᱢᱟ ᱥᱚᱵ ᱥᱚᱢᱚᱭ ᱵᱟᱝᱜᱟᱞᱤ, ᱦᱤᱱᱫᱤ ᱱᱚᱣᱟ ᱠᱚᱢ ᱧᱮᱞ ᱵᱟᱲᱟᱭ, ᱥᱟᱱᱛᱟᱞᱟᱜ ᱵᱷᱤᱰᱤᱭᱳ ᱛᱷᱚᱲᱤᱢ ᱧᱮᱞ ᱫᱟ, ᱟᱢ ᱢᱟ ᱥᱟᱱᱛᱟᱞ ᱢᱟᱢ ᱵᱟᱝ ᱠᱟᱱ᱾ ᱥᱟᱱᱛᱟᱞᱟᱜ ᱵᱷᱤᱰᱤᱭᱳ ᱧᱮᱞ ᱢᱮᱥᱮ, ᱚᱱᱟ ᱥᱯᱮᱱ ᱫᱤᱥᱚᱢ ᱨᱮᱱᱟᱜ ᱵᱮᱯᱟᱨ ᱛᱮ ᱛᱤᱱᱟᱹᱜ ᱵᱷᱤᱰᱤᱭᱳ ᱠᱚ ᱵᱮᱱᱟᱣ ᱠᱟᱜᱼᱟ, ᱟᱢ ᱚᱴᱟ ᱚᱴᱟ ᱛᱮᱢ ᱧᱮᱞᱟ, ᱤᱧ ᱨᱤᱯᱞᱟᱭ ᱮᱢ ᱨᱩᱣᱟᱹᱲᱤᱧᱟ ᱱᱚᱣᱟ ᱨᱮᱱᱟᱜ, ᱴᱷᱤᱠ ᱜᱮᱭᱟ? ᱵᱤᱥᱮᱥ ᱠᱚᱨᱮ ᱟᱢ ᱠᱟᱨᱚᱱ ᱛᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱ ᱛᱤᱧᱟᱹ, ᱴᱷᱤᱠ ᱜᱮᱭᱟ? ᱡᱩᱫᱤ ᱢᱤᱫᱴᱟᱝ ᱠᱩᱲᱤ ᱦᱚᱯᱚᱱ ᱡᱟᱦᱟᱸ ᱜᱮ ᱠᱟᱹᱢᱤ ᱠᱮᱭᱟᱭ, ᱠᱤᱪᱷᱩ ᱫᱤᱱ ᱢᱟᱲᱟᱝ ᱨᱮᱧ ᱧᱮᱞ ᱞᱮᱫ ᱛᱟᱦᱮᱱᱟ, ᱩᱱᱤ ᱢᱚᱧᱡᱩ ᱢᱩᱨᱢᱩ, ᱥᱤᱝᱜᱟᱨ ᱢᱚᱧᱡᱩ ᱢᱩᱨᱢᱩᱣᱟᱜ ᱢᱤᱫᱴᱟᱝ ᱦᱮᱡ ᱞᱮᱱ ᱛᱟᱦᱮᱱᱟ, ᱢᱤᱫᱴᱟᱝ ᱵᱷᱤᱰᱤᱭᱳ ᱵᱷᱟᱭᱨᱟᱞ ᱮᱱᱟ᱾ ᱚᱱᱟ ᱞᱟᱦᱟᱨᱮ ᱤᱧᱟᱹᱜ ᱠᱷᱩᱫᱟᱜ ᱵᱷᱤᱰᱤᱭᱳ ᱵᱷᱟᱭᱨᱟᱞᱚᱜ ᱠᱟᱱ ᱛᱟᱦᱮᱱ, ᱢᱤᱫ ᱢᱟᱥ ᱦᱩᱭᱱᱟ᱾ ᱟᱨ ᱵᱤᱥᱮᱥ ᱠᱚᱨᱮ ᱟᱯᱮ ᱞᱮᱠᱟᱱ ᱢᱟᱹᱡᱩᱣᱟᱜ ᱵᱷᱤᱰᱤᱭᱳ ᱜᱮ ᱵᱷᱟᱭᱨᱟᱞᱚᱜ ᱠᱟᱱᱟ᱾ ᱟᱯᱮ ᱞᱮᱠᱟᱱ, ᱢᱟᱱᱮ ᱟᱯᱮ ᱞᱮᱠᱟᱱ ᱴᱟᱭᱤᱯ, ᱡᱮᱥᱮ ᱟᱢ, ᱡᱮᱥᱮ ᱢᱚᱧᱡᱩ ᱢᱩᱨᱢᱩ, ᱴᱷᱤᱠ ᱜᱮᱭᱟ, ᱟᱨᱦᱚᱸ ᱟᱢ, ᱟᱯᱮ ᱥᱟᱶᱛᱮ ᱟᱭᱢᱟ ᱟᱭᱢᱟ ᱢᱮᱱᱟᱜ ᱠᱚᱣᱟ, ᱡᱮᱭᱥᱮ ᱯᱟᱨᱵᱚᱛᱤ ᱢᱩᱨᱢᱩ ᱢᱮᱱᱟᱭ ᱢᱤᱫᱴᱮᱡ, ᱴᱷᱤᱠ ᱜᱮᱭᱟ, ᱯᱟᱨᱵᱚᱛᱤ ᱢᱩᱨᱢᱩ ᱢᱮᱱᱟᱭ ᱢᱤᱫᱴᱮᱡ, ᱴᱷᱤᱠ ᱜᱮᱭᱟ᱾ ᱟᱨ ᱚᱱᱟ ᱢᱚᱫᱽᱫᱷᱮ ᱨᱮ ᱠᱤᱪᱷᱩ ᱠᱤᱪᱷᱩ ᱤᱭᱩᱴᱩᱵᱟᱨ ᱥᱟᱯᱳর্ᱴᱟᱨ ᱡᱮᱴᱟ ᱢᱮᱱᱟᱜ ᱠᱚᱣᱟ, ᱩᱱᱠᱩ ᱦᱚᱸ ᱢᱟ ᱟᱯᱮ ᱴᱟᱭᱤᱯ ᱨᱮᱱ ᱠᱟᱱ ᱜᱮᱭᱟ ᱠᱚ, ᱴᱷᱤᱠ ᱜᱮᱭᱟ᱾ ᱛᱚ ᱩᱱᱠᱩ ᱠᱚᱣᱟᱜ ᱧᱩᱛᱩᱢ ᱫᱚ ᱵᱟᱹᱧ ᱧᱩᱢ ᱮᱫᱟ, ᱠᱟᱨᱚᱱ ᱩᱱᱠᱩ ᱠᱚᱣᱟᱜ ᱵᱷᱤᱰᱤᱭᱳ ᱞᱟᱹᱜᱤᱫ ᱫᱚ ᱵᱟᱝ ᱠᱟᱱᱟ, ᱩᱱᱠᱩ ᱠᱚᱣᱟᱜ ᱵᱷᱤᱰᱤᱭᱳ ᱞᱟᱹᱜᱤᱫ ᱛᱮ ᱨᱤᱯᱞᱟᱭ ᱫᱚ ᱵᱟᱝ ᱠᱟᱱᱟ, ᱵᱤᱥᱮᱥ ᱠᱚᱨᱮ ᱟᱢᱟᱜ ᱵᱷᱤᱰᱤᱭᱳ ᱞᱟᱹᱜᱤᱫ ᱛᱮ ᱱᱚᱣᱟ ᱫᱚ ᱨᱤᱯᱞᱟᱭ ᱠᱟᱱᱟ, ᱴᱷᱤᱠ ᱜᱮᱭᱟ᱾ ᱛᱚ ᱚᱱᱟᱜᱤᱧ ᱞᱟᱹᱭ ᱫᱚᱦᱚ ᱟᱢ ᱠᱟᱱᱟ ᱪᱷᱟᱯᱨᱤ, ᱟᱢ ᱥᱩᱫᱷᱨᱟᱹᱜ ᱢᱮ᱾ ᱡᱩᱫᱤ ᱵᱟᱢ ᱥᱩᱫᱷᱨᱟᱹᱜ ᱠᱷᱟᱡ, ᱛᱟᱦᱞᱮ ᱟᱢ ᱪᱤᱠᱟᱛᱮ ᱥᱩᱫᱷᱨᱟᱹᱜ ᱢᱮ ᱦᱩᱭᱩᱜᱼᱟ, ᱚᱱᱟ ᱫᱚ ᱟᱞᱮ ᱫᱚ ᱢᱚᱡᱽ ᱛᱮᱜᱮ ᱞᱮ ᱵᱟᱲᱟᱭᱟ, ᱴᱷᱤᱠ ᱜᱮᱭᱟ᱾